ᱟᱨ ᱡᱚᱛᱚ ᱛᱮ ᱚᱱᱠᱟ ᱫᱚ 15 ᱡᱚᱱ ᱵᱚᱱ ᱦᱩᱭᱩᱜ ᱠᱟᱱᱟ᱾ ᱵᱟᱹᱦᱩ ᱛᱟᱞᱟᱝ ᱛᱤᱥ ᱞᱟᱝ ᱟᱹᱜᱩᱭᱟ? ᱠᱩᱢᱵᱽᱲᱩ ᱟᱹᱜᱩᱭ ᱜᱮᱭᱟ ᱵᱚᱱ᱾ ᱵᱟᱥ, ᱮᱭ ᱦᱩᱭᱱᱟ, ᱵᱟᱥ, ᱵᱟᱥ᱾ ᱠᱚᱢᱯᱞᱤᱴ ᱠᱮᱫᱟ᱾ ᱱᱚᱣᱟ ᱫᱚ ᱢᱩᱞᱟᱹ ᱵᱚᱞᱟ ᱟᱵᱚᱱ ᱛᱟᱦᱮᱸᱫ᱾ ᱛᱚ ᱰᱨᱳᱱ ᱥᱚᱴ ᱠᱚᱵᱚᱱ ᱧᱮᱞ ᱠᱮᱜᱼᱟ, ᱥᱟᱶᱛᱮ ᱱᱟᱦᱟᱜ ᱚᱱᱟ ᱠᱚᱫᱚ ᱡᱚᱛᱚ ᱵᱚᱱ ᱠᱚᱢᱯᱞᱤᱴ ᱵᱟᱲᱟ ᱠᱟᱛᱮ ᱱᱚᱰᱮ ᱵᱚᱱ ᱡᱤᱨᱟᱹᱣ ᱧᱚᱜ ᱠᱟᱱᱟ᱾ ᱚᱱᱠᱟ ᱫᱚ ᱱᱟᱦᱟᱜ ᱛᱮᱦᱮᱧ ᱫᱚ ᱰᱷᱮᱨ ᱫᱷᱟᱨᱟ ᱵᱚᱱ ᱤᱨ ᱠᱟᱜᱼᱟ, ᱚᱱᱟ ᱥᱟᱶᱛᱮ ᱩᱴᱤ ᱛᱚᱨᱟ ᱧᱚᱜ ᱠᱟᱜᱼᱟ ᱵᱚᱱ᱾ ᱴᱟᱭᱤᱢ ᱦᱩᱭᱩᱜ ᱠᱟᱱᱟ ᱱᱤᱛᱚᱜ 4 ᱵᱟᱡᱟᱣᱮᱱᱟ᱾ ᱟᱹᱰᱤ ᱜᱷᱟᱹᱲᱤᱡ ᱩᱴᱤ ᱦᱩᱭᱱᱟ, ᱚᱱᱟ ᱤᱫᱤ ᱛᱮ ᱴᱟᱭᱤᱢ ᱠᱚ ᱵᱟᱭ ᱴᱷᱤᱠᱟᱹ ᱞᱮᱱᱟ᱾ ᱟᱨ ᱱᱚᱜᱼᱚ ᱱᱚᱝᱠᱟ ᱵᱚᱱ ᱡᱤᱨᱟᱹᱣ ᱧᱚᱜ ᱠᱟᱱᱟ ᱱᱚᱛᱮ ᱨᱮ ᱢᱮᱱᱟᱜ ᱵᱚᱱᱟ᱾ ᱟᱨ ᱟᱫᱷᱟᱱ ᱫᱚᱠᱚ ᱟᱨᱦᱚᱸ ᱠᱚ ᱩᱴᱷᱟᱹᱣᱮᱱᱟ᱾ ᱟᱨ ᱡᱚᱛᱚ ᱛᱮ ᱚᱱᱠᱟ ᱫᱚ 15 ᱡᱚᱱ ᱵᱚᱱ ᱦᱩᱭᱩᱜ ᱠᱟᱱᱟ᱾ ᱚᱱᱟ ᱤᱫᱤ ᱛᱮ ᱱᱟᱦᱟᱜ ᱢᱩᱞᱟᱹ ᱠᱚ ᱢᱩᱞᱟᱹ ᱦᱩᱭᱱᱟ, ᱥᱟᱶᱛᱮ ᱠᱟᱹᱢᱤ ᱦᱩᱭ ᱠᱟᱛᱮ ᱢᱩᱞᱟᱹ ᱦᱩᱭ ᱠᱟᱱᱟ᱾ ᱟᱨ ᱱᱤᱛᱚᱜ ᱫᱚ ᱩᱢ ᱵᱟᱲᱟ ᱠᱟᱛᱮ ᱚᱲᱟᱜ ᱥᱮᱫᱟᱜ ᱟᱨᱦᱚᱸ ᱠᱟᱹᱢᱤ ᱠᱚ ᱧᱮᱞ ᱵᱟᱲᱟ ᱦᱩᱭᱩᱜᱼᱟ᱾ ᱫᱟᱫᱟ, ᱫᱟᱫᱟ, ᱡᱟᱸᱜᱟ ᱫᱮᱠᱷᱟᱣ ᱟᱠᱚ ᱵᱤᱱ, ᱚᱱᱟ ᱛᱤᱱᱟᱹᱜ ᱵᱤᱱ ᱚᱡᱽᱨᱟᱜ ᱠᱟᱱᱟ, ᱚᱸᱰᱮ ᱠᱷᱚᱱ ᱠᱚ ᱴᱷᱤᱠᱟᱹ ᱫᱟᱲᱮᱭᱟᱜᱼᱟ, ᱵᱟᱠᱚ ᱵᱩᱡᱷᱟᱹᱣ ᱠᱟᱱᱟ ᱪᱮ? ᱚᱱᱟ ᱫᱚ ᱵᱟᱝ, ᱡᱟᱸᱜᱟ ᱫᱮᱠᱷᱟᱣ ᱟᱠᱚ ᱵᱤᱱ, ᱡᱟᱸᱜᱟ ᱫᱮᱠᱷᱟᱣ ᱟᱠᱚ ᱵᱤᱱ᱾ ᱚᱡᱚᱜ, ᱱᱟᱥᱮᱱᱟᱜ ᱚᱡᱚᱜ ᱧᱚᱜ ᱵᱤᱱ᱾ ᱦᱳᱭ᱾ ᱚᱸᱰᱮ ᱵᱟᱝ ᱴᱷᱤᱠ ᱞᱚᱥᱚᱫ ᱟᱠᱟᱱᱟ᱾ ᱱᱚᱰᱮ ᱪᱤᱱᱦᱟᱹ ᱦᱚᱸ ᱵᱟᱹᱱᱩᱜ ᱫᱚ, ᱱᱟᱣᱟ ᱡᱩᱛᱟ ᱨᱮᱱᱟᱜ ᱵᱮᱨᱤᱠᱮᱰ ᱦᱚᱸ ᱵᱟᱹᱱᱩᱜ᱾ ᱚᱠᱚᱭ ᱠᱟᱱᱟᱭ? ᱵᱟᱹᱦᱩ ᱛᱟᱵᱚᱱ᱾ ᱟᱨ ᱵᱟᱹᱦᱩ ᱛᱤᱥ ᱞᱟᱝ ᱟᱹᱜᱩᱭᱟ, ᱚᱱᱟ ᱞᱟᱹᱭ ᱧᱚᱜ ᱠᱚᱢᱮ ᱱᱚᱰᱮ᱾ ᱤᱧ ᱚᱱᱟ ᱟᱞᱚᱢ ᱞᱟᱹᱭ ᱦᱚᱪᱚᱧᱟ᱾ ᱵᱟᱹᱦᱩ ᱛᱟᱞᱟᱝ ᱛᱤᱥ ᱞᱟᱝ ᱟᱹᱜᱩᱭᱟ? ᱢᱮᱱ ᱧᱚᱜ ᱠᱚᱢᱮ ᱟᱢᱟᱜ ᱢᱚᱪᱟ ᱛᱮ᱾ ᱵᱟᱝ, ᱵᱟᱝ, ᱵᱟᱝ᱾ ᱢᱤᱫ ᱵᱟᱨ ᱯᱮ ᱠᱟᱛᱷᱟ᱾ ᱴᱷᱟᱹᱣᱠᱟᱹ ᱠᱟᱱᱟ, ᱚᱱᱟ, ᱟᱨ ᱢᱤᱫ ᱜᱤᱞᱟᱹᱥ ᱧᱩᱭ ᱢᱮ᱾ ᱢᱤᱫ ᱜᱤᱞᱟᱹᱥ ᱧᱩᱭ ᱢᱮ ᱟᱨ ᱢᱮᱱ ᱢᱮ᱾ ᱟᱨ ᱢᱤᱫ ᱜᱤᱞᱟᱹᱥ ᱧᱩᱭ ᱢᱮ ᱟᱨ ᱢᱮᱱ ᱢᱮ᱾ ᱢᱤᱫ ᱜᱤᱞᱟᱹᱥ ᱧᱩᱭ ᱢᱮ ᱟᱨ ᱢᱮᱱ ᱢᱮ᱾ ᱵᱚᱨᱚᱧ ᱵᱟᱹᱧ ᱵᱚᱸᱫᱟ ᱮᱱ ᱨᱮᱦᱚᱸ᱾ ᱱᱤᱛᱚᱜ ᱢᱟ ᱯᱩᱛᱨᱟᱹ ᱤᱠᱷᱟᱹᱱ᱾ ᱥᱚᱫᱚᱨ ᱧᱚᱜ ᱠᱚᱢ᱾ ᱟᱨ ᱚᱱᱟ ᱢᱩᱢᱵᱽᱲᱩ ᱟᱹᱜᱩᱭ ᱜᱮᱭᱟ ᱵᱚ᱾ ᱵᱟᱥ, ᱮᱭ ᱦᱩᱭᱱᱟ, ᱵᱟᱥ, ᱵᱟᱥ᱾ ᱤᱱᱟᱹ ᱠᱟᱛᱷᱟ᱾ ᱤᱨᱩᱯ ᱯᱟᱹᱴᱤ ᱢᱚᱬᱮ ᱯᱮ ᱞᱮᱠᱟ ᱪᱟᱞᱩ ᱵᱟᱥ, ᱛᱤᱱᱟᱹᱜ, ᱚᱠᱟ ᱠᱷᱚᱱ ᱵᱚ ᱟᱹᱜᱩᱭᱟ? ᱟᱨ ᱜᱟᱹᱰᱤ ᱵᱷᱟᱲᱟ ᱢᱟ ᱞᱟᱹᱞᱩ ᱟᱭ ᱮᱢᱚᱜ ᱠᱟᱱᱟ᱾ ᱟᱠᱚᱣᱟᱜ ᱫᱩᱣᱟᱹᱨ, ᱟᱠᱚᱣᱟᱜ ᱫᱩᱣᱟᱹᱨ, ᱟᱠᱚᱣᱟᱜ ᱫᱩᱣᱟᱹᱨ᱾ एहे, रहा नहीं जाता, तड़प ही ऐसी है ना। Yes. ᱪᱟᱞᱟᱣ ᱠᱟᱛᱮ ᱡᱟᱦᱟᱸᱭ ᱜᱮ ᱛᱟᱦᱮᱱᱟ᱾ ᱜᱟᱯᱟ ᱛᱟᱞᱟᱝ ᱧᱮᱞ ᱢᱮ᱾ ᱥᱮᱱᱚᱜ ᱢᱮ, ᱟᱢ ᱥᱮᱱᱚᱜ ᱢᱮ᱾ ᱤᱠᱷᱟᱹᱱ, ᱤᱠᱷᱟᱹᱱ᱾ ᱜᱟᱹᱰᱤ ᱵᱷᱟᱲᱟ ᱢᱟ ᱞᱟᱹᱞᱩ ᱟᱭ ᱮᱢᱚᱜ ᱠᱟᱱᱟ᱾ ᱟᱪᱪᱷᱟ᱾ ᱪᱚᱠᱲᱮ ᱠᱤᱧ ᱨᱟᱣᱟᱱ᱾ ᱟᱨ ᱠᱚ ᱢᱟ ᱥᱩᱱᱤᱞ᱾ ᱫᱟᱫᱟ, ᱟᱨ ᱪᱮᱫ ᱠᱚ ᱞᱟᱹᱭ ᱧᱚᱜ, ᱛᱮᱦᱮᱧ ᱪᱮᱫ ᱵᱚᱱ ᱵᱚᱸᱜᱟ ᱠᱟᱱᱟ, ᱞᱟᱹᱭ ᱧᱚᱜ ᱠᱚᱵᱤᱱ᱾ ᱦᱟᱺᱰᱤ ᱧᱩ ᱦᱚᱸ ᱵᱟᱭ ᱤᱫᱤ ᱞᱮᱫ ᱞᱮ, ᱥᱩᱨ ᱨᱮᱞᱮ ᱠᱟᱹᱢᱤ ᱠᱟᱱ ᱨᱮᱦᱚᱸ᱾ ᱪᱤᱠᱟ ᱧᱩᱭᱟᱵᱚᱱ? ᱧᱩᱭᱟᱵᱚᱱ ᱥᱮ? ᱫᱷᱤᱱᱟᱹᱝ ᱦᱟᱸᱜ ᱵᱚᱱ ᱧᱩᱭᱟ᱾ ᱫᱷᱤᱱᱟᱹᱝ ᱵᱚᱱ ᱧᱩᱭᱟ᱾ ᱱᱤᱛᱚᱜ ᱫᱚ ᱤᱨᱚᱜ ᱠᱟᱱ ᱫᱚᱵᱚᱱ᱾ ᱦᱮᱸ᱾ ᱩᱢ ᱵᱟᱲᱟ ᱠᱟᱛᱮ ᱩᱢ ᱵᱟᱲᱟ ᱠᱟᱛᱮ, ᱦᱳᱭ᱾ ᱛᱚᱵᱮ ᱢᱟ ᱫᱟᱫᱟ, ᱞᱟᱹᱭ ᱧᱚᱜ ᱠᱚᱢᱮ ᱠᱷᱚᱵᱚᱨ ᱠᱚ ᱛᱟᱞᱟᱝ᱾ ᱠᱷᱚᱵᱚᱨ ᱴᱷᱤᱠ ᱵᱟᱲᱟ ᱜᱮᱭᱟ, ᱛᱚ ᱱᱟᱯᱟᱭ ᱜᱮ᱾ ᱤᱨᱚᱜ ᱪᱟᱹᱞᱩ ᱟᱠᱟᱱᱟ᱾ ᱤᱨᱚᱜ ᱪᱟᱹᱞᱩ ᱟᱠᱟᱱᱟ, ᱚᱱᱟᱛᱮ ᱟᱹᱰᱤ ᱵᱷᱤᱲ ᱨᱮ ᱢᱮᱱᱟᱜ ᱵᱚᱱᱟ᱾ ᱵᱷᱤᱲ ᱨᱮ ᱢᱮᱱᱟᱜ᱾ ᱥᱟᱢᱟᱱ ᱠᱚ ᱱᱤᱛᱚᱜ ᱱᱚᱰᱮ ᱠᱷᱚᱱ ᱵᱚᱱ ᱤᱫᱤᱭᱟ, ᱟᱵᱚᱣᱟᱜ ᱡᱟᱦᱟᱸ ᱛᱤᱱᱟᱹᱜ ᱜᱮ ᱴᱤᱯᱤᱱ ᱫᱟᱠᱟ ᱠᱚ ᱛᱟᱦᱮᱸ ᱞᱮᱱ, ᱡᱚᱛᱚ ᱵᱚᱱ ᱤᱫᱤᱭᱟ᱾ ᱛᱮᱦᱮᱧ ᱡᱟᱦᱟᱸ ᱵᱚᱱ ᱠᱟᱹᱢᱤ ᱞᱟᱜᱼᱟ, ᱚᱱᱟ ᱮᱴᱮᱱᱰᱮᱱᱥ ᱯᱚᱠᱟᱜ ᱠᱟᱱᱟ, ᱥᱟᱶᱛᱮ ᱦᱚᱞᱟ ᱡᱟᱦᱟᱸ ᱛᱤᱱᱟᱹᱜ ᱜᱮᱵᱚᱱ ᱯᱩᱭᱥᱟᱹ ᱵᱚᱱ ᱮᱢᱟᱫ ᱠᱚ ᱛᱟᱦᱮᱸᱫ, ᱩᱱᱠᱩᱣᱟᱜ ᱠᱚ ᱡᱟᱦᱟᱸ ᱛᱤᱱᱟᱹᱜ ᱵᱟᱹᱠᱤ ᱨᱩᱣᱟᱹᱲ ᱨᱮᱱᱟᱜ ᱛᱟᱦᱮᱸ ᱞᱮᱱᱟ, ᱚᱸᱰᱮ ᱡᱚᱛᱚ ᱚᱞ ᱟᱠᱟᱱᱟ᱾ ᱵᱟᱹᱫᱽ ᱥᱮᱫᱟᱜ ᱠᱟᱹᱢᱤ ᱦᱚᱸᱵᱚᱱ ᱧᱮᱞ ᱠᱮᱜᱼᱟ, ᱛᱟᱨᱯᱚᱨᱮ ᱚᱲᱟᱜ ᱥᱮᱫ ᱵᱚᱱ ᱦᱮᱡ ᱮᱱᱟ᱾ ᱤᱱᱟᱹ ᱟᱹᱭᱩᱵ ᱟᱹᱭᱩᱵ ᱫᱷᱟᱨᱟ ᱜᱮᱵᱚᱱ ᱦᱮᱡ ᱮᱱᱟ᱾ ᱛᱮᱦᱮᱧ ᱢᱟ ᱚᱱᱠᱟ ᱠᱟᱹᱢᱤ ᱦᱩᱭᱱᱟ, ᱚᱵᱚᱥᱛᱟ ᱠᱷᱟᱨᱟᱯ ᱞᱮᱠᱟ, ᱯᱩᱨᱟᱹ ᱠᱟᱹᱢᱤ ᱢᱟᱱᱮ ᱥᱮᱛᱟᱜ ᱵᱟᱡᱮ ᱠᱷᱚᱱ ᱦᱳᱭ ᱤᱭᱟᱹ ᱫᱷᱟᱹᱨᱤᱡ ᱫᱚ᱾ ᱟᱨᱦᱚᱸ ᱞᱮ ᱩᱴᱤ ᱛᱚᱨᱟᱭᱮᱫ ᱫᱚ, ᱰᱷᱮᱨ ᱫᱷᱟᱨᱟ ᱯᱩᱭᱥᱟᱹ ᱥᱟᱱᱟᱭᱮᱫ ᱞᱮ, ᱚᱱᱟ ᱠᱷᱟᱹᱛᱤᱨ ᱞᱮ ᱠᱟᱹᱢᱤ ᱧᱚᱜ ᱠᱮᱜᱼᱟ ᱰᱷᱮᱨ ᱫᱷᱟᱨᱟ᱾ ᱵᱟᱯᱮ ᱦᱤᱡᱩᱜ ᱠᱟᱱᱟ ᱟᱹᱭᱩᱵ᱾ ᱚᱱᱟᱛᱮ ᱞᱮᱴ ᱦᱩᱭᱱᱟ᱾ ᱟᱨ ᱱᱚᱜᱼᱚ ᱱᱚᱝᱠᱟ ᱵᱟᱹᱦᱩ ᱱᱚᱛᱮ ᱨᱮ ᱫᱟᱠᱟᱭ ᱪᱚᱸᱫᱟ ᱟᱠᱟᱜᱼᱟ᱾ ᱪᱮᱫ ᱩᱛᱩ ᱛᱮᱦᱮᱧᱟᱜ ᱫᱚ? ᱵᱟᱹᱧ ᱩᱛᱩ ᱠᱟᱜᱼᱟ, ᱟᱭᱳ ᱩᱛᱩ ᱠᱟᱫᱟᱭ᱾ ᱟᱨ ᱵᱟᱵᱟ ᱦᱚᱸ ᱱᱟᱦᱟᱜ ᱠᱟᱹᱢᱤ ᱪᱟᱞᱟᱣ ᱮᱱᱟ ᱟᱹᱭᱩᱵ ᱰᱤᱭᱩᱴᱤ, ᱧᱤᱫᱟᱹ ᱰᱤᱭᱩᱴᱤ ᱟᱠᱟᱱᱟᱭ᱾ ᱮᱱᱠᱷᱟᱱ ᱫᱚ ᱚᱱᱟ ᱤᱫᱤ ᱛᱮ ᱟᱜᱟ ᱛᱟᱠᱚ ᱪᱚᱸᱫᱟ ᱵᱟᱲᱟ ᱠᱟᱛᱮᱫ ᱠᱚ ᱵᱷᱮᱡᱟ ᱠᱟᱫᱟ᱾ ᱟᱞᱮ ᱦᱤᱡᱩᱜ ᱵᱟᱲᱟ ᱛᱮᱫᱚ ᱱᱟᱥᱮ ᱪᱷᱚᱲᱮ ᱦᱮᱡ ᱧᱟᱢ ᱞᱮᱫᱮᱭᱟᱞᱮ, ᱠᱚᱢ ᱥᱚᱢ ᱫᱷᱟᱨᱟ᱾ ᱟᱨ ᱚᱰᱚᱠ ᱩᱛᱟᱹᱨ ᱮᱱᱟ, ᱪᱟᱞᱟᱣ ᱮᱱᱟ᱾ ᱟᱨ ᱵᱟᱭ ᱪᱟᱵᱟ ᱟᱠᱟᱱᱟ᱾ ᱛᱚᱵᱮ ᱱᱚᱰᱮ ᱢᱟ ᱵᱟᱹᱦᱩ ᱱᱚᱜᱼᱚ ᱱᱚᱝᱠᱟ ᱪᱚᱸᱫᱟᱭ ᱪᱟᱹᱞᱩ ᱟᱠᱟᱫᱼᱟ, ᱟᱨ ᱚᱱᱛᱮ ᱨᱮ ᱟᱭᱳ ᱛᱟᱹᱠᱤᱱ ᱵᱚᱱ ᱧᱮᱞ ᱧᱚᱜ ᱠᱤᱱᱟ᱾ ᱱᱤᱛᱚᱜ ᱫᱚ ᱚᱞᱚᱜ ᱢᱮ᱾ ᱤᱱᱟᱹᱜ ᱜᱮ ᱫᱩ᱾ ᱚᱲᱟᱜ ᱪᱟᱞᱟᱜ ᱢᱮ ᱦᱳᱭ᱾ ᱫᱩ᱾ ᱵᱤᱴᱤ ᱡᱟᱹᱯᱤᱫ ᱟᱠᱟᱫᱼᱟᱭ ᱱᱚᱰᱮ᱾ ᱩᱱᱤ ᱛᱟᱨᱟ᱾ ᱫᱟᱠᱟ ᱵᱚᱱ ᱡᱚᱡᱚᱢ ᱠᱟᱱᱟ᱾ ᱱᱚᱰᱮ ᱠᱷᱚᱱ ᱵᱟᱨ ᱦᱚᱲ ᱵᱟᱹᱱᱩᱜ ᱠᱤᱱᱟ, ᱵᱟᱵᱟ ᱟᱨ ᱦᱩᱰᱤᱧᱤᱡ ᱵᱟᱹᱵᱩ ᱱᱟᱦᱟᱜ ᱵᱟᱹᱱᱩᱜ ᱠᱤᱱᱟ᱾ ᱩᱛᱩ ᱪᱮᱫ ᱩᱛᱩ ᱞᱟᱹᱭ ᱧᱚᱜ ᱢᱮ? ᱡᱩᱴᱤᱡ ᱟᱹᱧ ᱢᱮ᱾ ᱩᱛᱩ ᱡᱩᱴᱤᱡ? ᱟᱢ ᱡᱚᱢᱟ, ᱟᱢ ᱞᱟᱹᱭ ᱟᱠᱚᱣᱟ ᱛᱚᱵᱮ᱾ ᱟᱹᱰᱤ ᱟᱬᱜᱟᱛ ᱨᱮᱫᱚ᱾ ᱪᱮᱫ ᱟᱹᱰᱤ ᱟᱬᱜᱟᱛ ᱮᱦᱚᱵ ᱜᱮ ᱮᱦᱚᱵ ᱞᱟᱜᱼᱟᱭ, ᱡᱩᱴᱤᱡ ᱮ ᱧᱟᱢ ᱠᱟᱱᱟ᱾ ᱪᱮᱫ ᱩᱛᱩ ᱞᱟᱹᱭ ᱧᱚᱜ ᱢᱮ? ᱫᱟᱹᱞ, ᱵᱟᱦᱟ ᱠᱚᱵᱤ, ᱵᱮᱸᱜᱟᱲ, ᱵᱤᱞᱟᱹᱛᱤ, ᱟᱹᱞᱩ᱾ ᱟᱨ ᱢᱤᱫᱴᱟᱝ ᱵᱟᱢ ᱞᱟᱹᱭ ᱠᱟᱜᱼᱟ᱾ ᱡᱷᱤᱸᱜᱟᱹ᱾ ᱡᱷᱤᱸᱜᱟᱹ᱾ ᱚᱦᱚᱸ᱾ ᱨᱚᱥᱩᱱ, ᱠᱩᱸᱫᱽᱨᱤ᱾ ᱦᱟᱣ᱾ ᱟᱨ ᱢᱤᱫᱴᱟᱝ᱾ ᱟᱨ ᱢᱤᱫᱴᱤᱡ ᱫᱚ ᱱᱚᱜᱼᱚ ᱦᱟᱣ ᱪᱟᱹᱴᱱᱤ᱾ ᱦᱟᱣ ᱪᱟᱹᱴᱱᱤ᱾ ᱦᱟᱣ ᱪᱟᱹᱴᱱᱤ ᱵᱟᱭ ᱞᱟᱹᱭ ᱞᱮᱜᱼᱟ᱾ ᱦᱟᱣ ᱪᱟᱹᱴᱱᱤ᱾ ᱫᱟᱠᱟ ᱠᱚᱦᱚᱸ ᱵᱚᱱ ᱡᱚᱢ ᱦᱩᱭ ᱠᱮᱜᱼᱟ ᱟᱨ ᱱᱚᱛᱮ ᱨᱮ ᱨᱮᱭᱟᱲ ᱫᱷᱟᱨᱟ ᱵᱩᱡᱷᱟᱹᱜ ᱠᱟᱱᱟ, ᱟᱫᱚ ᱵᱚᱱ ᱡᱩᱨᱩᱜ ᱧᱚᱜ ᱠᱟᱱᱟ ᱨᱮᱭᱟᱲ ᱛᱮ᱾ ᱪᱩᱞᱦᱟᱹ ᱞᱮ ᱦᱚᱨᱦᱚ ᱧᱚᱜ ᱠᱟᱜᱼᱟ᱾ ᱨᱟᱵᱟᱝ᱾ ᱫᱷᱩᱝᱜᱤᱭᱟᱹ ᱛᱮ ᱵᱟᱢ ᱧᱮᱞᱚᱜ ᱠᱟᱱᱟ ᱟᱢ ᱫᱚ᱾ ᱧᱮᱞᱚᱜ᱾ ᱦᱚᱸ, ᱱᱚᱛᱮ ᱠᱷᱚᱱᱮᱢ ᱧᱮᱞᱚᱜ ᱠᱟᱱᱟ᱾ ᱤᱬᱤᱡ ᱪᱟᱵᱟ ᱟᱠᱟᱱᱟ ᱟᱝᱜᱽᱨᱟ ᱠᱚᱫᱚ᱾ ᱠᱚᱢ ᱫᱷᱟᱨᱟ ᱥᱟᱨᱮᱡ ᱟᱠᱟᱱᱟ᱾ ᱤᱱᱟᱹ ᱛᱮᱜᱮᱞᱮ ᱡᱩᱨᱩᱜ ᱦᱩᱭᱱᱟ᱾ ᱱᱚᱣᱟ ᱵᱞᱚᱜ ᱫᱚ ᱱᱚᱰᱮ ᱜᱮᱵᱚᱱ ᱢᱩᱪᱟᱹᱫᱮᱜᱼᱟ᱾ ᱢᱟ ᱛᱚᱵᱮ ᱥᱟᱱᱟᱢ ᱠᱚ ᱟᱞᱮ ᱯᱟᱥᱴᱟ ᱥᱮᱫ ᱠᱷᱚᱱ ᱥᱟᱹᱜᱩᱱ ᱧᱤᱫᱟᱹ, ᱥᱟᱹᱜᱩᱱ ᱡᱚᱦᱟᱨ, ᱵᱟᱭ ᱵᱟᱭ᱾